ᱱᱤᱭᱟᱹ ᱵᱷᱤᱰᱤᱭᱳ ᱡᱟᱹᱱᱤᱡ ᱵᱟᱹᱧ ᱵᱮᱱᱟᱣ ᱠᱮᱭᱟ, ᱞᱮᱠᱤᱱ ᱱᱩᱠᱩ ᱦᱚᱲ ᱠᱚ ᱢᱚᱡᱽᱵᱩᱨ ᱠᱤᱫᱤᱧᱟ᱾ ᱪᱮᱫᱟᱜ ᱠᱚ ᱢᱚᱡᱽᱵᱩᱨ ᱠᱤᱫᱤᱧᱟ, ᱱᱟᱥᱮᱭᱟᱜ ᱵᱷᱤᱰᱤᱭᱳ ᱧᱮᱞ ᱯᱮ᱾ 11 ᱛᱟᱹᱨᱤᱠᱷ ᱦᱩᱭᱮᱱ ᱠᱟᱞᱪᱟᱨ ᱨᱮᱞᱤ᱾ ᱱᱚᱣᱟ ᱨᱮ ᱢᱤᱢᱤᱫ ᱢᱩᱥᱠᱤᱞᱟᱜ ᱵᱚᱱ ᱧᱮᱞ ᱞᱮᱫᱟ ᱥᱮ᱾ ᱟᱥᱟᱢ ᱢᱟᱹᱡᱷᱤ, ᱛᱤᱱᱥᱩᱠᱤᱭᱟ ᱰᱤᱥᱴᱨᱤᱠᱴ ᱨᱮᱱ ᱟᱥᱩ ᱥᱮᱠᱨᱮᱴᱟᱨᱤ, ᱱᱮᱦᱚᱨᱟᱢ ᱠᱟᱱᱟᱞᱮ, ᱚᱠᱟ ᱫᱚ ᱨᱟᱱᱤᱠᱟᱛᱟ ᱠᱚᱞᱮᱡᱽ ᱨᱮ ᱚᱱᱠᱟᱢ ᱠᱮᱥ ᱠᱟᱜ ᱠᱚ, ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱᱮᱢ ᱣᱤᱰᱨᱚᱭ, ᱟᱨ ᱵᱟᱝᱠᱷᱟᱱ ᱟᱞᱮ ᱛᱤᱱᱟᱹᱜ ᱪᱤᱨᱟᱝ ᱰᱤᱥᱴᱨᱤᱠᱴ ᱨᱮᱱ ᱠᱚᱞᱮᱡᱽ ᱥᱴᱩᱰᱮᱱᱴ ᱠᱟᱱᱞᱮ, 24 ᱜᱷᱚᱱᱴᱟ ᱛᱟᱭᱱᱚᱢ ᱟᱞᱮ ᱦᱚᱸ ᱛᱤᱱᱟᱹᱜ ᱪᱤᱨᱟᱝ ᱰᱤᱥᱴᱨᱤᱠᱴ ᱨᱮᱱ ᱠᱚᱞᱮᱡᱽ ᱥᱴᱩᱰᱮᱱᱴ ᱠᱟᱱᱞᱮ, ᱟᱢ ᱩᱯᱚᱨ ᱨᱮ ᱟᱞᱮ ᱦᱚᱸ ᱮᱠᱥᱮᱱ ᱞᱮ ᱦᱟᱛᱟᱣᱟ᱾ ᱚᱱᱟᱛᱮ ᱟᱥᱟᱢ ᱢᱟᱹᱡᱷᱤ ᱟᱞᱮ ᱞᱮ ᱱᱮᱦᱚᱨᱟᱭ ᱠᱟᱱᱟ, ᱡᱮᱢᱚᱱ ᱛᱤᱦᱤᱧ 24 ᱜᱷᱚᱱᱴᱟ ᱵᱷᱤᱛᱨᱤ ᱨᱮ ᱤᱠᱟᱹᱭ ᱠᱷᱚᱡᱚᱜ ᱟᱨ ᱚᱠᱟᱴᱟᱜ FIR ᱮ ᱮᱢ ᱠᱟᱜ, ᱚᱠᱟᱴᱟᱜ ᱠᱮᱥ ᱠᱟᱜ, ᱡᱮᱢᱚᱱ ᱚᱱᱟ ᱠᱮᱥ ᱟᱹᱰᱤ ᱩᱥᱟᱹᱨᱟ ᱜᱮ ᱣᱤᱰᱨᱚᱭ᱾ ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱ ᱠᱮᱥ ᱮ ᱣᱤᱰᱨᱚᱭ ᱟᱨ ᱤᱠᱟᱹᱭ ᱠᱷᱚᱡᱚᱜ ᱢᱟ᱾ ᱟᱞᱮ ᱜᱚᱥᱟᱭᱜᱟᱸᱣ ᱤᱱᱴᱟᱨ ᱠᱚᱞᱮᱡᱽ ᱥᱮᱫ ᱠᱷᱚᱱ ᱱᱤᱭᱟᱹ ᱜᱮ᱾ ᱟᱨ ᱠᱷᱟᱡ ᱛᱤᱱᱤᱥᱩᱠᱤᱭᱟ ᱰᱤᱥᱴᱨᱤᱠᱴ ᱨᱮᱱᱮ ᱩᱱᱤ ᱠᱚ ᱧᱩᱢᱤ ᱠᱟᱱᱟ ᱥᱮ ᱩᱱᱤ ᱞᱟᱹᱭᱩᱜᱚᱜ ᱠᱟᱱᱟ ᱛᱤᱱᱤᱥᱩᱠᱤᱭᱟ ᱰᱤᱥᱴᱨᱤᱠᱴ ᱨᱮᱱ ᱠᱟᱱᱟᱭ᱾ ᱟᱞᱮ ᱞᱮ ᱩᱱᱤ ᱞᱮ ᱢᱮᱛᱟᱭ ᱠᱟᱱᱟ ᱡᱮᱢᱚᱱ ᱱᱚᱣᱟ BTC ᱨᱮᱭᱟᱜ ᱛᱤᱱᱟᱹᱜ ᱠᱚᱞᱮᱡᱽ ᱢᱮᱱᱟᱜᱼᱟ, ᱡᱩᱫᱤ 24 ᱜᱷᱚᱱᱴᱟ ᱵᱷᱤᱛᱨᱤ ᱨᱮ ᱵᱟᱭ ᱣᱤᱰᱨᱚ ᱠᱷᱟᱡ ᱱᱚᱣᱟ ᱠᱮᱥ, ᱱᱚᱣᱟ BTC ᱨᱮᱭᱟᱜ ᱠᱚᱞᱮᱡᱽ ᱨᱮ ᱡᱮᱢᱚᱱ ᱢᱤᱫᱴᱮᱡ ᱠᱚᱞᱮᱡᱽ ᱨᱮᱦᱚᱸ ᱡᱮᱢᱚᱱ ᱡᱟᱸᱜᱟ ᱵᱟᱭ ᱞᱮᱵᱮᱫ, ᱡᱟᱸᱜᱟ ᱵᱟᱭ ᱫᱚᱦᱚᱭ᱾ ᱟᱞᱮ ᱩᱱᱤ ᱴᱷᱮᱱ ᱱᱤᱭᱟᱹ ᱜᱮ ᱱᱮᱦᱚᱨ ᱞᱮ ᱫᱚᱦᱚᱭᱮᱫ ᱠᱟᱱᱟ᱾ ᱠᱮᱫᱟ ᱯᱮ ᱵᱷᱤᱰᱤᱭᱳ᱾ ᱱᱤᱭᱟᱹ ᱵᱷᱤᱰᱤᱭᱳ ᱫᱚ ᱠᱟᱱᱟ, ᱯᱩᱨᱟᱹ ᱰᱤᱴᱮᱞ ᱤᱧ ᱞᱟᱹᱭ ᱟᱯᱮ ᱠᱟᱱᱟ᱾ 11 ᱯᱷᱮᱵᱽᱨᱩᱣᱟᱨᱤ ᱛᱟᱦᱮᱸ ᱠᱟᱱ, ᱩᱱ ᱡᱚᱠᱷᱮᱡ ᱢᱤᱫᱴᱮᱱ ᱱᱩᱠᱩ ᱤᱥᱟᱹᱭ ᱦᱚᱲ ᱩᱱᱠᱩ ᱢᱤᱫᱴᱮᱱ ᱨᱮᱞᱤ ᱠᱚ ᱛᱮᱫ ᱠᱮᱫᱟ, ᱵᱚᱞᱮ ᱥᱟᱱᱛᱷᱟᱞ ᱨᱮᱞᱤ᱾ ᱥᱟᱱᱛᱷᱟᱞ ᱨᱮᱞᱤ ᱨᱮ ᱠᱤᱪᱷᱩ ᱠᱩᱲᱤ ᱠᱚ ᱟᱵᱚᱣᱟᱜ ᱴᱨᱮᱰᱤᱥᱚᱱᱟᱞ ᱠᱚ ᱦᱚᱨᱚᱜ ᱠᱟᱫᱟ, ᱟᱵᱚᱣᱟᱜ ᱦᱚᱨᱚᱜ ᱵᱟᱸᱫᱮ ᱠᱚ ᱦᱚᱨᱚᱜ ᱠᱟᱫᱟ᱾ ᱠᱤᱪᱷᱩ ᱩᱱᱠᱤᱱ ᱛᱟᱞᱟ ᱯᱷᱳᱴᱳ ᱯᱮ ᱧᱮᱞ ᱫᱟᱲᱮᱭᱟᱜ ᱠᱟᱱᱟ, ᱯᱮ ᱧᱮᱞ ᱠᱟᱜ ᱜᱮᱭᱟ, ᱩᱱᱠᱩ ᱴᱨᱮᱰᱤᱥᱚᱱᱟᱞ ᱠᱚ ᱰᱨᱮᱥ ᱠᱚ ᱦᱚᱨᱚᱜ ᱠᱟᱫᱟ᱾ ᱛᱚ ᱢᱤᱫᱴᱮᱱ ᱥᱟᱫᱟ ᱟᱝᱜᱽᱨᱚᱵ ᱦᱚᱨᱚᱜ ᱥᱮ ᱪᱮᱫ ᱦᱚᱨᱚᱜ ᱠᱟᱫᱟ ᱵᱟᱯᱞᱟ, ᱟᱨ ᱢᱤᱫᱴᱮᱱ ᱠᱳᱴ ᱮ ᱦᱚᱨᱚᱜ ᱠᱟᱫᱟ᱾ ᱟᱨ ᱩᱱᱠᱤᱱᱟᱜ ᱛᱮᱜᱮ ᱵᱟᱯᱞᱟ ᱤᱭᱟᱹ ᱱᱤᱭᱟᱹ ᱡᱷᱟᱜᱽᱲᱟ ᱫᱚ ᱥᱤᱨᱡᱟᱹᱣ ᱠᱟᱱᱟ, ᱴᱷᱤᱠ ᱜᱮᱭᱟ᱾ ᱵᱚᱞᱮ ᱯᱩᱸᱰᱟᱜ ᱰᱨᱮᱥ ᱟᱨ ᱦᱮᱸᱫᱮᱭᱟᱜ ᱠᱳᱴ ᱱᱤᱭᱟᱹ, ᱟᱨ ᱪᱮᱛᱟᱱ ᱠᱚ ᱚᱞ ᱠᱟᱫᱟ ᱥᱟᱱᱛᱷᱟᱞ ᱨᱮᱞᱤ ᱠᱟᱞᱪᱟᱨ᱾ ᱥᱟᱱᱛᱷᱟᱞ ᱠᱟᱞᱪᱟᱨ ᱫᱚ ᱱᱩᱠᱩ ᱪᱮᱫ ᱞᱮᱠᱟ ᱢᱮᱱᱟᱜ ᱛᱟᱠᱚᱣᱟ? ᱥᱟᱱᱛᱷᱟᱞ ᱤᱥᱟᱹᱭ ᱛᱮᱭ ᱵᱟᱯᱞᱟᱜ ᱠᱟᱱᱟ ᱟᱨ ᱥᱟᱱᱛᱷᱟᱞ ᱠᱟᱞᱪᱟᱨ ᱮ ᱚᱞ ᱫᱟ᱾ ᱢᱟᱦᱟ ᱞᱚᱲᱚ ᱦᱚᱲ ᱠᱟᱱᱟ ᱠᱚ ᱱᱩᱠᱩ ᱟᱥᱟᱢ ᱨᱮᱱ ᱤᱥᱟᱹᱭ ᱫᱚ᱾ ᱟᱨ ᱱᱤᱭᱟᱹ ᱧᱮᱞ ᱯᱮ, ᱱᱩᱠᱩ ᱧᱮᱞ ᱠᱚᱯᱮ᱾ ᱟᱪᱪᱷᱟ, ᱱᱤᱭᱟᱹ ᱦᱚᱸᱠᱚ ᱵᱟᱹᱲᱤᱡ ᱟᱠᱟᱫ ᱜᱮ, ᱵᱚᱞᱮ ᱱᱤᱭᱟᱹ ᱜᱟᱞᱟᱛ ᱠᱚ ᱠᱟᱹᱢᱤ ᱟᱠᱟᱫ ᱜᱮ᱾ ᱦᱮᱸ, ᱜᱟᱞᱟᱛ ᱠᱚ ᱠᱟᱹᱢᱤ ᱟᱠᱟᱫ ᱜᱮ᱾ ᱩᱯᱚᱨ ᱠᱷᱚᱱ ᱱᱩᱠᱩ ᱠᱚᱣᱟᱜ ᱫᱷᱟᱢᱠᱤᱢ ᱧᱮᱞᱟ, ᱟᱸᱡᱚᱢᱟᱢ, ᱛᱚᱵᱮ ᱱᱤᱦᱟᱹᱛ ᱛᱚᱵᱮ ᱢᱮᱱᱟ ᱵᱚᱞᱮ, ᱦᱮᱸ ᱵᱷᱟᱭ, ᱵᱚᱞᱮ ᱱᱩᱠᱩ ᱢᱟᱯᱷᱤ ᱦᱚᱸ ᱵᱟᱠᱚ ᱠᱚᱭ ᱞᱮᱫᱟ, ᱪᱮᱫ ᱜᱮ ᱵᱟᱝ᱾ ᱚᱱᱟ ᱤᱭᱟᱹᱨᱮ ᱢᱤᱫᱴᱮᱱ ᱟᱥᱟᱢ ᱢᱟᱹᱡᱷᱤ ᱛᱟᱦᱮᱸ ᱠᱟᱱᱟ, ᱩᱱᱠᱩ ᱩᱯᱚᱨᱮ ᱠᱮᱥ ᱠᱮᱫᱟ᱾ ᱠᱮᱥ ᱠᱮ ᱵᱟᱫ ᱨᱮ ᱟᱯᱮ ᱯᱮ ᱧᱮᱞ ᱯᱮ, ᱠᱮᱥ ᱠᱮ ᱵᱟᱫ ᱨᱮ ᱛᱟᱭᱚᱢ ᱛᱮ ᱛᱤᱱᱟᱹᱜ ᱚᱸᱰᱮᱱ ᱠᱚ ᱩᱱᱠᱩ ᱠᱚᱞᱮᱡᱽ ᱨᱮᱱ ᱯᱟᱹᱴᱷᱩᱣᱟᱹ ᱠᱚ ᱞᱮᱠᱷᱟᱜ ᱠᱟᱱᱟ ᱥᱮ ᱜᱤᱫᱽᱨᱟᱹ, ᱪᱷᱟᱛᱨᱟ ᱠᱚ ᱞᱮᱠᱷᱟᱜ ᱠᱟᱱᱟ, ᱩᱱᱠᱩ ᱧᱮᱞ ᱠᱚᱯᱮ ᱯᱨᱮᱥ ᱢᱤᱴᱤᱝ ᱠᱟᱛᱮᱫ, ᱯᱨᱮᱥ ᱢᱤᱴᱤᱝ ᱠᱟᱛᱮᱫ, ᱯᱨᱮᱥ ᱢᱤᱴ ᱠᱚ ᱢᱮᱛᱟᱜ ᱠᱟᱱᱟ᱾ ᱯᱨᱮᱥ ᱢᱤᱴ ᱠᱟᱛᱮᱫ ᱧᱮᱞ ᱠᱚ ᱪᱮᱫ ᱞᱮᱠᱟ ᱫᱷᱟᱢᱠᱤ ᱠᱚ ᱮᱢᱚᱜ ᱠᱟᱱᱟ᱾ ᱩᱱᱤ ᱟᱥᱟᱢ ᱢᱟᱹᱡᱷᱤ ᱠᱚ ᱫᱷᱟᱢᱠᱤ ᱠᱚ ᱮᱢᱟᱭ ᱠᱟᱱᱟ, ᱟᱢ 24 ᱜᱷᱚᱱᱴᱟ ᱟᱱᱫᱟᱨ ᱨᱮ ᱱᱤᱭᱟᱹ ᱠᱮᱥ ᱣᱤᱰᱨᱚᱭ ᱢᱮ, ᱵᱟᱠᱷᱟᱡ ᱟᱢ ᱩᱯᱚᱨ ᱨᱮ ᱟᱭᱢᱟ ᱞᱮᱠᱟ ᱮᱠᱥᱮᱱ ᱞᱮ ᱦᱟᱛᱟᱣ ᱮᱫᱟ ᱦᱟᱸᱜ᱾ ᱢᱟ ᱧᱮᱞ ᱯᱮ, ᱛᱤᱱᱟᱹᱜ ᱦᱤᱢᱢᱚᱛ ᱦᱮᱱᱟᱜ ᱛᱟᱠᱚᱣᱟ ᱱᱩᱠᱩ ᱤᱥᱟᱹᱭ ᱦᱚᱲᱟᱜ, ᱚᱱᱟ ᱟᱥᱟᱢ ᱨᱮᱱᱟᱜ ᱛᱤᱱᱟᱹᱜ ᱦᱤᱢᱢᱚᱛ, ᱵᱚᱞᱮ ᱫᱷᱟᱢᱠᱤ ᱠᱚ ᱮᱢᱟᱭ ᱠᱟᱱᱟ, ᱟᱜᱟᱨ ᱟᱢ ᱱᱤᱭᱟᱹ ᱠᱮᱥ ᱵᱟᱢ ᱣᱤᱰᱨᱚᱭᱮᱫ ᱠᱟᱱ ᱠᱷᱟᱡ ᱟᱢ ᱪᱮᱛᱟᱱ ᱨᱮ ᱟᱞᱮ ᱮᱠᱥᱮᱱ ᱞᱮ ᱦᱟᱛᱟᱣᱟ᱾ ᱯᱩᱨᱟᱹ ᱱᱤᱭᱟᱹ ᱡᱤᱛᱱᱟ ᱵᱷᱤ ᱠᱚᱞᱮᱡᱽ ᱢᱮᱱᱟᱜ ᱠᱚ, ᱚᱸᱰᱮ ᱡᱤᱛᱱᱟ ᱵᱷᱤ ᱟᱥᱟᱢ ᱨᱮ ᱡᱤᱛᱱᱟ ᱵᱷᱤ ᱩᱱᱠᱩ ᱤᱥᱟᱹᱭ ᱠᱚᱲᱟ ᱨᱮᱱ ᱠᱚᱞᱮᱡᱽ ᱦᱮᱱᱟᱜ ᱛᱟᱠᱚ, ᱡᱚᱛᱚ ᱩᱱᱠᱩ ᱩᱯᱚᱨ ᱨᱮ ᱱᱩᱠᱩ ᱮᱠᱥᱮᱱ ᱠᱚ ᱦᱟᱛᱟᱣᱮᱭᱟ, ᱚᱱᱠᱟᱱᱟᱜ ᱫᱷᱟᱢᱠᱤ ᱠᱚ ᱮᱢᱟᱭ ᱠᱟᱱᱟ᱾ ᱵᱟᱵᱟ ᱜᱚᱴᱮᱡ ᱵᱷᱤᱰᱤᱭᱳ ᱧᱮᱞ ᱯᱮ, ᱦᱟᱸᱜ ᱯᱷᱳᱴᱳ ᱧᱮᱞ ᱯᱮ, ᱱᱩᱠᱩ ᱠᱚ ᱧᱮᱞ, ᱥᱟᱢᱱᱮ ᱯᱮ ᱧᱮᱞ ᱯᱮ, ᱱᱩᱠᱩ ᱧᱮᱞ ᱠᱚ ᱫᱷᱟᱢᱠᱤ ᱮᱢ ᱠᱚ᱾ ᱞᱮᱠᱤᱱ ᱱᱩᱠᱩ ᱟᱠᱚᱣᱟᱜ ᱜᱟᱹᱞᱛᱤ ᱵᱟᱠᱚ ᱧᱮᱞ ᱧᱟᱢ ᱮᱫᱟ, ᱵᱚᱞᱮ ᱟᱞᱮ ᱫᱚ ᱢᱤᱫᱴᱮᱱ ᱥᱟᱱᱛᱟᱞ ᱠᱟᱱᱟ, ᱥᱟᱱᱛᱟᱞ ᱠᱟᱱ ᱜᱮᱭᱟ, ᱞᱮᱠᱤᱱ ᱤᱥᱟᱹᱭ ᱞᱮᱠᱟᱛᱮ ᱵᱚᱞᱮ ᱵᱟᱯᱞᱟᱜ ᱠᱟᱱᱟ ᱟᱨ ᱚᱸᱰᱮ ᱥᱟᱱᱛᱟᱞ ᱚᱞ ᱞᱮ, ᱥᱟᱱᱛᱟᱞ ᱠᱟᱞᱪᱟᱨ ᱞᱮ ᱞᱮᱠᱷᱟᱭᱮᱫᱟ᱾ ᱥᱟᱱᱛᱟᱞ ᱠᱟᱞᱪᱟᱨ ᱪᱮᱫ ᱞᱮᱠᱟ ᱛᱟᱦᱮᱱ ᱠᱟᱱᱟ ᱟᱨ ᱤᱥᱟᱹᱭ ᱠᱟᱞᱪᱟᱨ ᱪᱮᱫ ᱞᱮᱠᱟ ᱛᱟᱦᱮᱱ ᱠᱟᱱᱟ, ᱱᱤᱭᱟᱹ ᱨᱮᱱᱟᱜ ᱱᱩᱠᱩ ᱵᱷᱮᱫ ᱵᱷᱟᱣ ᱵᱟᱠᱚ ᱵᱟᱲᱟᱭᱟ᱾ ᱠᱟᱹᱦᱤ ᱱᱟ ᱠᱟᱹᱦᱤ ᱟᱵᱚ ᱥᱟᱱᱛᱟᱞ ᱥᱚᱢᱟᱡᱽ ᱵᱟᱹᱲᱤᱡ ᱨᱮᱱᱟᱜ ᱯᱩᱨᱟᱹ ᱪᱮᱥᱴᱟᱭ ᱫᱟᱠᱚ, ᱯᱩᱨᱟᱹ ᱠᱚ ᱠᱳᱥᱤᱥ ᱫᱟ᱾ ᱟᱨ ᱞᱮᱠᱤᱱ ᱱᱩᱠᱩ ᱱᱟᱥᱮᱭᱟᱜ ᱱᱤᱭᱟᱹ ᱵᱷᱤᱰᱤᱭᱳ ᱢᱮᱱ ᱠᱟᱛᱮ ᱥᱮ ᱢᱤᱫᱴᱮᱱ ᱚᱱᱠᱟ ᱯᱨᱮᱥ ᱢᱤᱴᱤᱝ ᱠᱟᱛᱮ ᱱᱤᱭᱟᱹ ᱢᱮᱱ ᱫᱚᱨᱠᱟᱨ ᱛᱟᱦᱮᱸ ᱠᱟᱱ ᱛᱟᱠᱚᱣᱟ ᱡᱮ ᱵᱚᱞᱮ, ᱟᱪᱪᱷᱟ, ᱤᱠᱟᱹ ᱞᱮ ᱠᱷᱚᱡᱚᱜ ᱠᱟᱱᱟ, ᱱᱤᱝᱠᱟ ᱵᱟᱝ ᱦᱳᱱᱟ ᱪᱟᱦᱤᱭᱮ, ᱟᱨ ᱠᱮᱥ ᱫᱚ ᱣᱤᱰᱨᱚᱭ ᱢᱮ, ᱚᱱᱠᱟ ᱠᱚ ᱢᱮᱱ ᱞᱮᱠᱷᱟᱡ ᱠᱮᱥ ᱫᱚ ᱣᱤᱰᱨᱚᱭ ᱢᱮ, ᱵᱟᱠᱷᱟᱡ ᱟᱞᱮᱭᱟᱜ ᱠᱮᱨᱤᱭᱟᱨ ᱨᱮ ᱫᱟᱜᱽ ᱯᱟᱲᱟᱣ ᱫᱟᱲᱮᱭᱟᱜ ᱠᱟᱱᱟ, ᱱᱤᱝᱠᱟ ᱵᱟᱠᱚ ᱨᱚᱲ ᱮᱫᱟ᱾ ᱩᱱᱠᱩ ᱫᱚᱠᱚ ᱢᱮᱱ ᱮᱫᱟ, ᱱᱤᱭᱟᱹ ᱣᱤᱰᱨᱚᱭ ᱢᱮ ᱠᱮᱥ, ᱵᱟᱠᱷᱟᱡ ᱟᱢ ᱩᱯᱚᱨ ᱨᱮ ᱮᱠᱥᱮᱱ ᱞᱮ ᱦᱟᱛᱟᱣ ᱫᱟᱲᱮᱭᱟᱜ ᱠᱟᱱᱟ᱾ ᱪᱮᱫ ᱠᱟᱱ ᱠᱟᱛᱷᱟ ᱥᱚᱵᱫ ᱠᱟᱱᱟ ᱭᱟᱨ? ᱵᱚᱞᱮ ᱥᱟᱱᱛᱟᱞ ᱥᱚᱢᱟᱡᱽ ᱜᱮ ᱟᱢ ᱫᱚ ᱵᱚᱞᱮ ᱵᱟᱹᱲᱤᱡ ᱮᱢ ᱢᱮᱛᱟ ᱠᱚ, ᱢᱟᱹᱡᱷᱤ, ᱩᱱᱤ ᱟᱥᱟᱢ ᱢᱟᱹᱡᱷᱤ ᱜᱮ ᱵᱟᱹᱲᱤᱡ ᱮᱢ ᱢᱮᱛᱟᱭ ᱠᱟᱱᱟ᱾ ᱟᱯᱮ ᱠᱚᱣᱟᱜ ᱢᱟᱱᱥᱤᱠᱛᱟ ᱪᱮᱫ ᱞᱮᱠᱟ ᱢᱮᱱᱟᱜᱼᱟ? ᱠᱟᱹᱦᱤ ᱱᱟ ᱠᱟᱹᱦᱤ ᱦᱤᱡᱩᱜ ᱠᱟᱱ 50 ᱥᱟᱞ ᱛᱮ ᱟᱯᱮ ᱟᱹᱫᱤ ᱥᱟᱱᱛᱟᱞ ᱥᱚᱢᱟᱡᱽ ᱯᱮ ᱡᱚᱢ ᱪᱟᱵᱟᱭᱟ᱾ ᱡᱚᱢ ᱪᱟᱵᱟᱭᱟ, ᱧᱮᱞ ᱞᱟᱡᱽᱢᱤ ᱠᱟᱱᱟ, ᱧᱮᱞ ᱧᱟᱢᱚᱜ ᱠᱟᱱᱟ, ᱡᱚᱢ ᱪᱟᱵᱟᱭᱟᱯᱮ ᱦᱟᱸᱜ᱾ ᱢᱟ ᱧᱮᱞ ᱯᱮ, ᱵᱟᱝ ᱫᱚᱯᱮ ᱦᱩᱫᱤᱥ ᱞᱮᱱᱟ, ᱵᱟᱝ ᱫᱚᱯᱮ ᱜᱩᱱᱟᱹᱱ ᱞᱮᱱᱟ, ᱥᱟᱱᱛᱷᱟᱞ ᱠᱟᱞᱪᱟᱨ ᱪᱮᱫ ᱠᱟᱱᱟ ᱟᱨ ᱢᱤᱫᱴᱮᱱ ᱤᱥᱟᱹᱭ ᱵᱟᱯᱞᱟ ᱪᱮᱫ ᱞᱮᱠᱟ, ᱤᱥᱟᱹᱭ ᱵᱟᱯᱞᱟ ᱪᱮᱫ ᱞᱮᱠᱟ ᱛᱟᱦᱮᱱ ᱠᱟᱱᱟ ᱟᱨ ᱵᱤᱫᱤᱱ ᱠᱚᱣᱟᱜ ᱵᱟᱯᱞᱟ ᱪᱮᱫ ᱞᱮᱠᱟ ᱛᱟᱦᱮᱱ ᱠᱟᱱᱟ᱾ ᱟᱯᱮ ᱯᱮ ᱡᱚᱢ ᱪᱟᱵᱟᱭᱟ᱾ ᱥᱟᱱᱛᱷᱟᱞ ᱦᱤᱡᱩᱜ ᱠᱟᱱ 50 ᱥᱟᱞ ᱛᱮ ᱡᱳᱨ ᱥᱳᱨ ᱛᱮ ᱪᱟᱞᱟᱜ ᱠᱟᱱᱟ ᱱᱤᱭᱟᱹ ᱮᱠᱴᱤᱵᱷᱤᱴᱤ, ᱱᱤᱭᱟᱹ ᱦᱤᱡᱩᱜ ᱠᱟᱱ 50 ᱥᱟᱞ ᱟᱯᱮ ᱯᱮ ᱡᱚᱢ ᱪᱟᱵᱟᱭᱟ᱾ ᱱᱤᱛᱚᱜ ᱪᱟᱞᱟᱜ ᱠᱟᱱᱟ ᱛᱚ 26 ᱥᱟᱞ ᱪᱟᱞᱟᱜ ᱠᱟᱱᱟ, 2026 ᱪᱟᱞᱟᱜ ᱠᱟᱱᱟ, ᱛᱚ ᱦᱤᱡᱩᱜ ᱠᱟᱱ 50 ᱥᱟᱞ ᱛᱟᱞᱟ ᱛᱮ ᱟᱯᱮ ᱯᱮ ᱡᱚᱢ ᱪᱟᱵᱟᱭᱟ, ᱡᱚ ᱦᱤᱥᱟᱹᱵ ᱛᱮ ᱧᱮᱞ ᱧᱟᱢᱚᱜ ᱠᱟᱱᱟ᱾ ᱱᱤᱭᱟᱹ ᱵᱷᱤᱰᱤᱭᱳ ᱤᱧ ᱵᱮᱱᱟᱣ ᱨᱮᱱᱟᱜ ᱵᱟᱝ ᱛᱟᱦᱮᱸ ᱠᱟᱱ ᱛᱤᱧᱟᱹ, ᱟᱜᱟᱨ ᱞᱟᱹᱭ ᱯᱮ ᱠᱟᱹᱱᱟᱹᱧ ᱱᱤᱭᱟᱹ ᱵᱷᱤᱰᱤᱭᱳ ᱢᱟᱫᱽᱫᱷᱚᱢ ᱛᱮ, ᱟᱯᱮ ᱵᱟᱹᱲᱤᱡ ᱯᱮ ᱠᱟᱹᱢᱤ ᱠᱷᱟᱱ ᱫᱚ ᱟᱞᱮ ᱠᱚ ᱵᱷᱤᱰᱤᱭᱳ ᱞᱮ ᱵᱮᱱᱟᱣ ᱜᱮᱭᱟ᱾ ᱟᱯᱮ ᱟᱹᱰᱤ ᱥᱟᱨᱟᱥᱟᱨ ᱜᱟᱞᱟᱛ ᱯᱮ ᱠᱟᱹᱢᱤ ᱟᱠᱟᱫᱟ᱾ ᱱᱤᱭᱟᱹ ᱫᱚ ᱮᱱᱛᱮ ᱢᱤᱫᱴᱮᱱ ᱟᱯᱮ ᱤᱥᱟᱹᱭ ᱠᱟᱱ ᱠᱷᱟᱡ ᱯᱮ ᱫᱚ ᱤᱥᱟᱹᱭ ᱞᱮᱠᱟ ᱠᱟᱹᱢᱤ ᱯᱮ ᱵᱷᱟᱭ᱾ ᱟᱹᱫᱤᱵᱟᱹᱥᱤ ᱠᱟᱞᱪᱟᱨ ᱭᱟ ᱥᱟᱱᱛᱷᱟᱞ ᱠᱟᱞᱪᱟᱨ ᱪᱮᱫᱟᱜ ᱯᱮ ᱵᱟᱹᱲᱤᱡ ᱯᱮ ᱢᱮᱱᱫᱟ? ᱟᱹᱫᱤᱵᱟᱹᱥᱤ, ᱥᱟᱱᱛᱷᱟᱞ ᱠᱟᱞᱪᱟᱨ ᱫᱚ ᱱᱚᱝᱠᱟ ᱵᱟᱠᱚ ᱵᱟᱯᱞᱟᱜᱼᱟ᱾ ᱟᱨ ᱥᱟᱱᱛᱷᱟᱞ ᱫᱚ ᱱᱤᱝᱠᱟ ᱵᱟᱠᱚ ᱨᱮᱞᱤ ᱵᱟᱲᱟᱭᱟ᱾ ᱟᱨ ᱨᱮᱞᱤ ᱜᱮᱭᱟ ᱩᱱᱠᱩ ᱫᱚ ᱱᱟᱥᱮ ᱵᱮᱵᱩᱡᱽ ᱦᱚᱲ ᱠᱟᱱᱟ ᱠᱚ, ᱠᱟᱹᱦᱤ ᱵᱟᱯᱞᱟ ᱨᱮᱱᱟᱜ ᱵᱟᱠᱚ ᱨᱮᱞᱤᱭᱟ᱾ ᱨᱮᱞᱤ ᱜᱮ ᱪᱮᱫ ᱯᱮ ᱩᱫᱽᱫᱮᱥ ᱟᱯᱮᱭᱟᱜ ᱪᱮᱫ ᱠᱟᱱ ᱛᱟᱯᱮᱭᱟ ᱨᱮᱞᱤ ᱠᱟᱛᱮ? ᱩᱱᱠᱤᱱ ᱵᱟᱹᱦᱩ ᱠᱩᱲᱤ ᱵᱟᱹᱦᱩ ᱠᱚᱲᱟ ᱟᱥᱮᱱ ᱞᱟᱹᱜᱤᱫ ᱛᱮ ᱪᱮᱫ ᱢᱚᱠᱥᱚᱫ ᱠᱟᱱ ᱛᱟᱯᱮᱭᱟ ᱟᱯᱮᱭᱟᱜ? ᱨᱮᱞᱤᱭ ᱢᱮ, ᱟᱯᱮ ᱚᱱᱟ ᱟᱥᱟᱢ ᱫᱤᱥᱚᱢ ᱨᱮ ST ᱵᱟᱯᱮ ᱵᱟᱹᱱᱩᱜ ᱯᱮᱭᱟ, ST ᱠᱳᱴᱟ ᱨᱮ ᱵᱟᱹᱱᱩᱜ ᱯᱮᱭᱟ, ᱚᱱᱟ ᱨᱮᱞᱤᱭ ᱢᱮ᱾ ᱟᱢ ᱱᱤᱭᱟᱹ ᱵᱟᱯᱞᱟ ᱠᱟᱛᱮ ᱟᱢ ᱨᱮᱞᱤ ᱠᱟᱛᱮ ᱪᱮᱫ ᱮᱢ ᱧᱟᱢᱟ? ᱠᱷᱟᱹᱞᱤ ᱱᱚᱜᱼᱚᱭ ᱥᱚᱢᱟᱡᱽ, ᱥᱟᱱᱛᱟᱲ ᱥᱚᱢᱟᱡᱽ ᱨᱮ ᱢᱤᱫᱴᱮᱱ ᱠᱚᱱᱴᱨᱳᱵᱷᱟᱨᱥᱤ ᱮᱢ ᱧᱟᱢᱟ ᱛᱚ, ᱢᱤᱫᱴᱮᱱ ᱮᱜᱮᱨ ᱜᱮᱛᱚᱢ ᱧᱟᱢᱟ᱾ ᱟᱜᱟᱨ ᱟᱢᱮᱢ ᱠᱟᱹᱢᱤᱭᱮᱫ ᱠᱟᱱ ᱠᱷᱟᱡ, ᱛᱚ ᱟᱢ ᱟᱯᱮᱭᱟᱜ ᱚᱱᱟ ᱤᱭᱟᱹ ᱟᱥᱟᱢ ᱫᱤᱥᱚᱢ ᱨᱮᱱᱟᱜ ᱡᱮ ST ᱠᱳᱴᱟ ᱵᱟᱯᱮ ᱧᱟᱢᱮᱫ ᱠᱟᱱ, ᱚᱱᱟ ᱨᱮ ᱨᱮᱞᱤ ᱢᱮᱥᱮ᱾ ᱚᱱᱟ ᱵᱟᱯᱮ ᱥᱟᱯᱳᱨᱴᱚᱜᱼᱟ ᱟᱯᱮ ᱫᱚ᱾ ᱟᱯᱮ ᱥᱟᱯᱳᱨᱴᱟ ᱤᱥᱟᱹᱭ ᱫᱷᱚᱨᱚᱢ, ᱪᱮᱠᱟ ᱜᱮᱵᱚ ᱵᱟᱹᱲᱛᱤᱜᱼᱟ᱾ ST ᱠᱳᱴᱟ ᱵᱟᱯᱮ ᱧᱟᱢ ᱮᱫᱟ, ᱚᱱᱟ ᱨᱮ ᱨᱮᱞᱤ ᱯᱮᱥᱮ᱾ ᱯᱮ ᱢᱟᱱᱟᱭᱮᱫ ᱯᱮᱭᱟ᱾ ᱱᱤᱭᱟᱹ ᱥᱟᱱᱛᱟᱞ ᱠᱟᱞᱪᱟᱨ ᱨᱮᱞᱤ ᱠᱟᱛᱮ ᱟᱯᱮ ᱪᱮᱫ ᱯᱮ ᱧᱟᱢ ᱠᱮᱫᱟ? ᱢᱤᱫᱴᱮᱱ ᱠᱚᱱᱴᱨᱳᱵᱷᱟᱨᱥᱤ, ᱚᱱᱟ ᱟᱵᱚ ᱨᱮᱜᱮ᱾ ᱱᱟᱥᱮ ᱫᱤᱢᱟᱜᱽ ᱤᱭᱩᱡᱽ ᱯᱮ, ᱯᱟᱲᱦᱟᱜ ᱠᱟᱱᱟ ᱯᱮ, ᱫᱤᱢᱟᱜᱽ ᱤᱭᱩᱡᱽ ᱯᱮ ᱱᱟᱥᱮᱭᱟᱜ᱾ ᱱᱟᱥᱮᱭᱟᱜ ᱚᱱᱟ ᱤᱭᱟᱹ ABCD ᱯᱮ ᱯᱟᱲᱦᱟᱜ ᱠᱟᱱ, ᱦᱮᱸ, ᱦᱮᱡ ᱞᱮᱱᱟ, ᱱᱟᱥᱮ ᱫᱤᱢᱟᱜᱽ ᱤᱭᱩᱡᱽ ᱯᱮ ᱥᱮ᱾ ᱦᱤᱱᱫᱤ, ᱤᱝᱞᱤᱥ ᱯᱮ ᱯᱟᱲᱦᱟᱜ ᱠᱟᱱ, ᱥᱮ ᱵᱟᱭᱵᱮᱞ ᱯᱮ ᱯᱟᱲᱦᱟᱜ ᱠᱟᱱᱟ, ᱱᱟᱥᱮ ᱫᱤᱢᱟᱜᱽ ᱤᱭᱩᱡᱽ ᱯᱮ ᱥᱮ᱾ ᱪᱮᱫ ᱞᱮᱠᱟ ᱠᱟᱞᱪᱟᱨ ᱪᱮᱫ ᱞᱮᱠᱟ ᱛᱟᱦᱮᱱ ᱠᱟᱱᱟ, ᱪᱮᱫ ᱞᱮᱠᱟᱱ ᱠᱟᱞᱪᱟᱨ ᱪᱮᱫ ᱞᱮᱠᱟ ᱵᱟᱝ ᱛᱟᱦᱮᱱ ᱠᱟᱱᱟ, ᱚᱱᱟ ᱵᱟᱯᱮ ᱵᱟᱲᱟᱭ ᱦᱟᱛᱟᱣ᱾ ᱥᱤᱫᱷᱟᱹ ᱵᱚᱞᱮ ᱥᱟᱱᱛᱟᱞ ᱠᱟᱱ ᱠᱷᱟᱡ ᱥᱟᱱᱛᱟᱞ ᱠᱟᱞᱪᱟᱨ᱾ ᱟᱢ ᱚᱠᱟ ᱠᱮᱴᱮᱜᱚᱨᱤ ᱠᱷᱚᱱ ᱦᱤᱡᱩᱜ ᱠᱟᱱᱟ, ᱚᱠᱟᱴᱟᱜ ᱫᱷᱚᱨᱚᱢ ᱯᱟᱸᱡᱟᱭᱮᱫᱟ, ᱚᱱᱟ ᱞᱮᱠᱟᱛᱮ ᱪᱟᱞᱟᱜ ᱢᱮ᱾ ᱦᱟᱱᱟ ᱱᱤᱭᱟᱹ ᱤᱭᱟᱹ ᱠᱟᱛᱷᱟ ᱫᱚ ᱮᱱᱠᱟ ᱠᱚᱱᱴᱨᱳᱵᱷᱟᱨᱥᱤ ᱨᱟᱠᱟᱵᱚᱜᱼᱟ᱾ ᱱᱤᱭᱟᱹ ᱠᱚᱱᱴᱨᱳᱵᱷᱟᱨᱥᱤ ᱫᱚ ᱟᱯᱮ ᱯᱮ ᱨᱟᱠᱟᱵ ᱮᱫᱟ, ᱟᱞᱮ ᱠᱚᱫᱚ ᱵᱟᱝ᱾ ᱱᱤᱛᱚᱜ ᱤᱧ ᱦᱚᱧ ᱢᱮᱱ ᱮᱫᱟ ᱵᱚᱞᱮ ᱟᱯᱮ ᱤᱥᱟᱹᱭ ᱵᱟᱨᱮᱛᱮ ᱢᱤᱫᱴᱮᱡ ᱵᱷᱤᱰᱤᱭᱳ ᱦᱚᱸ ᱵᱟᱹᱧ ᱵᱮᱱᱟᱣᱟ, ᱞᱮᱠᱤᱱ ᱟᱯᱮ ᱯᱮ ᱢᱚᱡᱽᱵᱩᱨ ᱫᱤᱧᱟ᱾ ᱱᱟᱥᱮᱭᱟᱜ ᱵᱚᱭᱦᱟ, ᱥᱟᱱᱛᱷᱟᱞ ᱠᱟᱱᱟ ᱯᱮ, ᱥᱟᱱᱛᱷᱟᱞ ᱠᱷᱚᱡ ᱯᱮ ᱟᱞᱟᱜᱽ ᱠᱟᱱᱟ, ᱠᱚᱱᱵᱷᱟᱨᱴ ᱠᱟᱱᱟ ᱯᱮ, ᱛᱚ ᱠᱚᱱᱵᱷᱟᱨᱴ ᱞᱮᱠᱟᱛᱮ ᱪᱟᱞᱟᱜ ᱯᱮ᱾ ᱥᱟᱱᱛᱷᱟᱞ ᱠᱟᱞᱪᱟᱨ ᱡᱟ ᱯᱮ ᱵᱟᱹᱲᱤᱡ ᱮᱫᱟ ᱟᱯᱮ ᱫᱚ᱾ ᱢᱟ ᱛᱚᱵᱮ ᱱᱤᱛᱚᱜ ᱚᱸᱰᱮᱱ ᱠᱚ ᱦᱚᱲᱟᱜ ᱦᱟᱸᱜ ᱯᱩᱨᱟᱹ ᱵᱟᱰᱟᱭ ᱠᱟᱛᱮ, ᱠᱩᱞᱤ ᱠᱟᱛᱮ ᱦᱟᱸᱜ ᱚᱸᱰᱮᱱ ᱠᱚ ᱟᱥᱟᱢ ᱨᱮᱱ ᱦᱚᱲ ᱴᱷᱮᱱ ᱤᱧ ᱯᱷᱳᱱ ᱮᱫᱟ᱾ ᱟᱨ ᱱᱩᱠᱩ ᱠᱚᱣᱟᱜ ᱚᱱᱟ ᱚᱸᱰᱮᱱᱟᱜ ᱡᱚ ᱠᱟᱞᱪᱟᱨ ᱨᱮᱞᱤ ᱵᱟᱨᱮᱛᱮ ᱠᱩᱪᱷ ᱡᱟᱱᱠᱟᱨᱤ ᱦᱟᱛᱟᱣ ᱮᱫᱟ᱾ ᱟᱨ ᱡᱟᱱᱠᱟᱨᱤ ᱦᱟᱛᱟᱣ ᱠᱟᱛᱮ ᱯᱩᱨᱟᱹ ᱟᱯᱮ ᱠᱚᱴᱷᱮᱱ ᱠᱟᱛᱷᱟᱧ ᱫᱚᱦᱚᱭᱮᱫᱟ ᱦᱟᱸᱜ᱾ ᱢᱟ ᱱᱤᱭᱟᱹ ᱵᱷᱤᱰᱤᱭᱳ ᱥᱮᱭᱟᱨ ᱯᱮ ᱟᱨ ᱦᱤᱡᱩᱜ ᱠᱟᱱ ᱵᱷᱤᱰᱤᱭᱳ ᱣᱮᱴ ᱯᱮ ᱦᱟᱸᱜ᱾ ᱢᱟ ᱛᱚᱵᱮ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ᱾